ᱫᱩᱥᱨᱟ 2021 ᱤᱞᱮᱠᱥᱚᱱ ᱯᱩᱨᱵᱚ, 2021 ᱤᱞᱮᱠᱥᱚᱱ ᱯᱩᱨᱵᱚ ᱨᱮ ᱟᱞᱮᱭᱟᱜ ᱴᱷᱟᱶ ᱥᱟᱨᱱᱟ ᱫᱷᱚᱨᱚᱢ ᱧᱟᱢ ᱢᱟ ᱢᱮᱱᱛᱮ᱾ ᱟᱵᱚ ᱵᱟᱦᱟᱫᱩᱨ ᱴᱩᱰᱩ ᱛᱟᱵᱚ ᱟᱠᱚᱣᱟᱜ ᱪᱷᱚᱠ ᱨᱮ ᱛᱤᱞᱠᱟᱹ ᱢᱟᱦᱟ ᱠᱚ ᱢᱟᱱᱟᱣ ᱟᱠᱟᱫ ᱜᱮᱭᱟ᱾ ᱜᱟᱹᱠᱷᱩᱲ ᱜᱚᱢᱠᱮ ᱠᱚᱠᱚ ᱱᱮᱣᱛᱟ ᱞᱮᱫ ᱠᱚᱜᱮᱭᱟ᱾ ᱟᱨᱦᱚᱸ ᱯᱚᱸᱰᱮᱛ ᱦᱟᱲᱟᱢᱟᱜ ᱡᱟᱱᱟᱢ ᱢᱟᱦᱟ ᱢᱟᱱᱟᱜ ᱠᱟᱱᱟ ᱟᱵᱚ ᱠᱚᱭᱢᱟᱦᱩᱲᱤ ᱨᱮ, ᱯᱚᱸᱰᱮᱛ ᱦᱟᱲᱟᱢᱟᱜ ᱡᱟᱱᱟᱢ ᱢᱟᱦᱟ ᱢᱟᱱᱟᱜ ᱠᱟᱱᱟ ᱜᱩᱰᱤᱵᱩᱱᱤᱭᱟᱹ ᱨᱮ, ᱟᱨᱦᱚᱸ ᱵᱷᱟᱝᱜᱟᱱᱟᱹᱭ ᱨᱮ, ᱟᱨ ᱯᱚᱸᱰᱮᱛ ᱦᱟᱲᱟᱢᱟᱜ ᱥᱴᱮᱪᱩ ᱵᱮᱱᱟᱜ ᱠᱟᱱᱟ ᱟᱵᱚ ᱠᱩᱭᱞᱟᱹ ᱪᱷᱚᱠ ᱨᱮ᱾ ᱟᱨᱦᱚᱸ ᱮᱢᱟᱱ ᱛᱮᱢᱟᱱ ᱠᱟᱹᱢᱤ ᱦᱚᱨᱟ ᱫᱚᱦᱚ ᱟᱠᱟᱱᱟ ᱟᱵᱚ ᱫᱤᱥᱚᱢ ᱡᱟᱦᱮᱨ ᱠᱚᱨᱮ᱾ ᱱᱚᱣᱟ ᱠᱚᱫᱚ ᱱᱚᱣᱟ ᱱᱤᱞᱜᱤᱨᱤ ᱚᱛ ᱦᱟᱥᱟ ᱨᱮᱱ ᱡᱟᱹᱛᱤ ᱫᱚᱨᱚᱫᱤᱭᱟᱹ ᱠᱚ, ᱟᱵᱚ ᱱᱤᱞᱜᱤᱨᱤ ᱚᱛ ᱦᱟᱥᱟ ᱨᱮᱱ ᱡᱟᱹᱛᱤ ᱫᱩᱞᱟᱹᱲᱤᱭᱟᱹ ᱠᱚᱣᱟᱜ ᱠᱩᱨᱩᱢᱩᱴᱩ ᱫᱟᱭ ᱛᱮ ᱟᱹᱰᱤ ᱫᱚᱢᱮᱞ ᱫᱚᱢᱮᱞ ᱜᱮ ᱵᱚᱨᱥᱚ ᱨᱮ ᱢᱚᱬᱮ ᱛᱩᱨᱩᱭ ᱜᱚᱴᱟᱝ ᱟᱠᱷᱲᱟ ᱡᱚᱲᱟᱣ ᱟᱠᱟᱱᱟ᱾ ᱟᱨ ᱢᱚᱬᱮ ᱜᱚᱴᱟᱝ ᱛᱩᱨᱩᱭ ᱜᱚᱴᱟᱝ ᱟᱠᱷᱲᱟ ᱨᱮ ᱫᱚᱢᱮᱞ ᱫᱚᱢᱮᱞ ᱠᱷᱮᱨᱣᱟᱲ ᱵᱤᱨᱟᱹᱫᱟᱹᱞᱤ ᱵᱚᱭᱦᱟ ᱠᱚ ᱢᱤᱫ ᱴᱷᱮᱱ ᱠᱚᱣᱟ᱾ ᱡᱟᱹᱛᱤ ᱵᱤᱨᱟᱹᱫᱟᱹᱞᱤ ᱥᱩᱥᱟᱹᱨ ᱞᱟᱹᱜᱤᱫ, ᱦᱟᱥᱚᱞ ᱞᱟᱹᱜᱤᱫ ᱩᱭᱦᱟᱹᱨ ᱠᱚ ᱟᱹᱜᱩ ᱟᱵᱚᱱ ᱠᱟᱱᱟ᱾ ᱥᱚᱨᱠᱟᱨ ᱵᱚᱱ ᱵᱟᱲᱟᱭ ᱦᱚᱪᱚᱭᱮ ᱠᱟᱱᱟ, ᱱᱮᱛᱟ ᱢᱚᱱᱛᱨᱤ ᱵᱚᱱ ᱵᱟᱲᱟᱭ ᱦᱚᱪᱚᱭᱮᱫ ᱠᱚᱣᱟ, ᱟᱨ ᱥᱟᱢᱵᱟᱫᱤᱠ ᱵᱚᱱ ᱵᱟᱲᱟᱭ ᱦᱚᱪᱚᱭᱮᱫ ᱠᱚᱣᱟ᱾ ᱟᱞᱮᱭᱟᱜ ᱥᱟᱨᱱᱟ ᱫᱷᱚᱨᱚᱢ ᱠᱳᱰ ᱫᱚ ᱱᱤᱦᱟᱹᱛ ᱫᱚᱨᱠᱟᱨ ᱠᱟᱱᱟ, ᱟᱨ ᱟᱞᱮᱭᱟᱜ ᱫᱷᱚᱨᱚᱢ ᱫᱚ ᱥᱟᱨᱱᱟ ᱢᱮᱱᱛᱮ ᱦᱤᱱᱫᱩ ᱦᱚᱸ ᱵᱟᱝ, ᱢᱩᱥᱚᱞᱢᱟᱱ ᱦᱚᱸ ᱵᱟᱝ, ᱥᱮ ᱠᱷᱨᱤᱥᱴᱤᱭᱟᱱ ᱦᱚᱸ ᱵᱟᱝ, ᱥᱮ ᱡᱚᱭᱱᱚ ᱦᱚᱸ ᱵᱟᱝ, ᱥᱮ ᱵᱳᱫᱽᱫᱷᱚ ᱦᱚᱸ ᱵᱟᱝ᱾ ᱟᱞᱮ ᱫᱚ ᱱᱤᱨᱲᱟᱹ ᱥᱟᱱᱛᱟᱲ ᱠᱟᱱᱟᱞᱮ, ᱡᱟᱹᱛᱤ ᱛᱟᱞᱮ ᱥᱟᱱᱛᱟᱲ, ᱥᱟᱱᱛᱟᱲ ᱟᱲᱟᱝ ᱚᱞ ᱪᱤᱠᱤ ᱛᱟᱞᱮ ᱚᱞ, ᱥᱟᱱᱛᱟᱲ ᱛᱮᱞᱮ ᱨᱚᱲᱟ, ᱟᱨ ᱵᱤᱦᱟ ᱵᱟᱯᱞᱟ ᱮᱱᱮᱡ ᱥᱮᱨᱮᱧ ᱨᱟᱹᱥᱠᱟᱹ ᱨᱩᱥᱤᱠᱟ ᱟᱞᱟᱜᱽ ᱜᱮ ᱛᱟᱞᱮᱭᱟ᱾ ᱚᱱᱟ ᱡᱟᱹᱱᱤᱡ ᱟᱞᱮᱭᱟᱜ ᱫᱷᱚᱨᱚᱢ ᱦᱚᱸ ᱟᱞᱜᱟ ᱜᱮ ᱛᱟᱞᱮᱭᱟ᱾ ᱚᱱᱟ ᱫᱷᱚᱨᱚᱢ ᱦᱩᱭᱩᱜ ᱠᱟᱱᱟ ᱥᱟᱨᱱᱟ ᱫᱷᱚᱨᱚᱢ᱾ ᱯᱟᱦᱴᱟ ᱠᱷᱚᱱ ᱱᱚᱣᱟ ᱥᱤᱸᱜᱟᱹᱲ ᱨᱮᱱᱟᱜ ᱥᱟᱹᱜᱩᱱ ᱡᱚᱦᱟᱨ᱾ ᱛᱚ ᱛᱮᱦᱮᱧ ᱥᱟᱱᱟᱢ ᱦᱚᱲᱟᱜ ᱢᱚᱱᱮᱨᱮ ᱯᱟᱞᱮᱱ ᱢᱤᱫᱴᱟᱝ ᱩᱭᱦᱟᱹᱨ, ᱛᱤᱞᱠᱟᱹ ᱵᱟᱵᱟ ᱛᱤᱠᱤᱱᱟᱜ ᱡᱟᱱᱟᱢ ᱢᱟᱦᱟ ᱢᱟᱱᱟᱣᱮᱫ ᱟᱵᱚᱱ᱾ ᱛᱤᱞᱠᱟᱹ ᱵᱟᱵᱟ ᱛᱤᱠᱤᱱ ᱫᱚᱠᱤᱱ ᱚᱠᱚᱭ ᱠᱟᱱᱟ? ᱟᱵᱚᱨᱤᱱ ᱵᱟᱵᱟ, ᱜᱚᱲᱚᱢ ᱵᱟᱵᱟ, ᱟᱹᱜᱤᱞ ᱦᱟᱯᱲᱟᱢ ᱯᱩᱨᱩᱫᱷᱩᱞ ᱠᱚ ᱛᱟᱦᱮᱱ ᱛᱩᱞᱩᱡ ᱩᱱᱠᱩᱣᱟᱜ ᱢᱤᱫ ᱫᱤᱱ ᱦᱚᱸ ᱡᱟᱱᱟᱢ ᱢᱟᱦᱟ ᱵᱟᱵᱚᱱ ᱢᱟᱱᱟᱣᱮᱫᱼᱟ, ᱢᱮᱱᱠᱷᱟᱱ ᱛᱮᱦᱮᱧ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱢᱟᱱᱟᱣᱮᱫᱼᱟ ᱵᱚᱱ᱾ ᱪᱮᱫᱟᱜ? ᱛᱚᱵᱮ ᱥᱟᱱᱟᱢ ᱠᱚ ᱞᱩᱛᱩᱨ ᱨᱮᱵᱚᱱ ᱨᱮᱵᱮᱫ ᱫᱚᱦᱚᱭ ᱢᱟ, ᱵᱟᱵᱟ ᱛᱤᱞᱠᱟᱹ ᱢᱟᱹᱡᱷᱤ ᱛᱟᱹᱠᱤᱱ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱨᱤᱱᱤᱡ ᱯᱩᱭᱞᱩ ᱵᱷᱟᱨᱚᱛ ᱫᱤᱥᱚᱢ ᱞᱤᱭᱟᱹ, ᱟᱨ ᱵᱟᱝ ᱤᱝᱞᱤᱥ ᱛᱮ ᱡᱟᱦᱟᱸ ᱵᱚᱱ ᱢᱮᱱᱮᱜᱼᱟ, the first freedom fighter of India, ᱵᱟᱵᱟ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ ᱛᱤᱠᱤᱱ 1750 ᱥᱟᱞ ᱨᱮ ᱯᱷᱮᱵᱽᱨᱩᱣᱟᱨᱤ 11 ᱛᱟᱹᱨᱤᱠᱷ ᱵᱤᱦᱟᱨ ᱯᱚᱱᱚᱛ ᱵᱷᱟᱜᱚᱞᱯᱩᱨ ᱡᱤᱞᱟ ᱛᱤᱞᱚᱠᱯᱩᱨ ᱟᱹᱛᱩ ᱨᱮᱠᱤᱱ ᱡᱟᱱᱟᱢ ᱞᱮᱱᱟ᱾ ᱥᱟᱭᱨᱤ ᱞᱮᱠᱟᱛᱮ ᱞᱤᱧ ᱞᱟᱹᱭᱟ, ᱦᱤᱦᱤᱲᱤ ᱯᱤᱯᱤᱲᱤ ᱪᱟᱹᱞ ᱪᱟᱢᱯᱟ ᱪᱤᱨᱩ ᱱᱟᱜᱟᱨ, ᱱᱚᱣᱟ ᱜᱮᱛᱟᱢ ᱱᱟᱜᱟᱢ᱾ ᱵᱷᱟᱨᱚᱛ ᱫᱤᱥᱚᱢ ᱨᱤᱱᱤᱡ ᱟᱹᱫᱤᱢ, ᱟᱢ ᱜᱮ ᱤᱛᱟᱹ ᱦᱩᱲᱩ ᱜᱮᱞᱮ ᱵᱤᱞᱤ ᱠᱟᱛᱮ ᱦᱟᱹᱴᱤᱧ ᱡᱚᱠᱷᱟ ᱪᱮᱫᱟᱜ ᱟᱢ ᱫᱚ ᱪᱟᱯᱟᱫᱩ? ᱢᱟᱵᱚᱱ ᱩᱭᱦᱟᱹᱨ ᱢᱟ, ᱱᱚᱣᱟ ᱵᱷᱟᱨᱚᱛ ᱫᱤᱥᱚᱢ ᱨᱮ ᱯᱩᱭᱞᱩ ᱢᱟᱱᱣᱟ ᱠᱟᱱᱟ ᱵᱚᱱ ᱟᱵᱚᱱ, ᱢᱮᱱᱠᱷᱟᱱ ᱱᱤᱛᱚᱜ ᱤᱝᱨᱮᱡᱽ ᱪᱟᱞᱟᱣᱮᱱ ᱛᱟᱭᱚᱢ ᱦᱚᱸ ᱟᱵᱚᱱᱟᱜ ᱦᱚᱠ ᱟᱹᱭᱫᱟᱹᱨᱤ ᱱᱤᱛ ᱦᱚᱸ ᱵᱟᱵᱚᱱ ᱧᱟᱢ ᱟᱠᱟᱫ ᱜᱮᱭᱟ᱾ ᱚᱱᱟᱛᱮ ᱟᱨᱦᱚᱸ ᱢᱮᱢᱮᱱ ᱥᱟᱱᱟᱧᱟ, ᱛᱮᱦᱮᱧ ᱜᱮ ᱠᱟᱹᱢᱤ ᱢᱮ, ᱯᱟᱞᱮ ᱜᱟᱯᱟ ᱪᱚᱢ ᱜᱩᱡᱩᱜ᱾ ᱛᱮᱦᱮᱧ ᱜᱮ ᱠᱟᱹᱢᱤ ᱢᱮ, ᱯᱟᱞᱮ ᱜᱟᱯᱟ ᱪᱚᱢ ᱜᱩᱡᱩᱜ᱾ ᱱᱚᱝᱠᱟᱱᱟᱜ ᱠᱟᱹᱢᱤ ᱢᱮ, ᱟᱢ ᱫᱚ ᱛᱤᱥ ᱦᱚᱸ ᱵᱟᱢ ᱜᱩᱡᱩᱜᱼᱟ᱾ ᱟᱨ ᱢᱤᱫᱴᱟᱝ ᱵᱟᱵᱮᱨ᱾ ᱛᱮᱦᱮᱧ ᱜᱮ ᱠᱟᱹᱢᱤ ᱢᱮ, ᱯᱟᱞᱮ ᱜᱟᱯᱟ ᱪᱚᱢ ᱜᱩᱡᱩᱜ᱾ ᱱᱚᱝᱠᱟᱱᱟᱜ ᱠᱟᱹᱢᱤ ᱢᱮ, ᱟᱢ ᱫᱚ ᱛᱤᱥ ᱦᱚᱸ ᱵᱟᱢ ᱜᱩᱡᱩᱜ᱾